ᱡᱚᱛᱚ ᱠᱚᱜᱮ ᱡᱚᱦᱟᱨ᱾ ᱟᱨ ᱛᱮᱦᱮᱧ ᱫᱚ ᱦᱩᱭᱩᱜ ᱠᱟᱱᱟ 27 ᱥᱮᱯᱴᱮᱢᱵᱚᱨ ᱠᱟᱱᱟ ᱟᱨ ᱵᱷᱩᱵᱽᱱᱮᱥᱚᱨ ᱠᱷᱚᱱᱟᱜ ᱨᱟᱭᱨᱚᱝᱯᱩᱨ ᱞᱮ ᱪᱟᱞᱟᱜ ᱠᱟᱱᱟ ᱱᱟᱦᱟᱜ᱾ ᱟᱨ ᱱᱤᱛᱚᱜ ᱯᱟᱠᱟᱯᱟᱠᱤ ᱦᱮᱡ ᱥᱮᱴᱮᱨ ᱟᱠᱟᱱᱟᱞᱮ ᱟᱱᱫᱚᱯᱩᱨ᱾ ᱟᱨ ᱢᱮᱱᱟᱜ ᱜᱮᱭᱟ ᱱᱟᱦᱟᱜ ᱟᱨ 3 ᱜᱷᱚᱱᱴᱟ ᱜᱟᱱ, ᱥᱮᱴᱮᱨᱚᱜᱼᱟ ᱱᱟᱦᱟᱜ ᱞᱮ ᱞᱚᱜᱚᱱ ᱜᱮ᱾ ᱛᱚ ᱚᱸᱰᱮ ᱠᱷᱚᱱ ᱫᱚ 11ᱴᱟ ᱨᱮᱞᱮ ᱚᱰᱚᱠ ᱟᱠᱟᱱᱟ ᱱᱟᱦᱟᱜ᱾ ᱱᱤᱛᱚᱜ ᱫᱚ ᱵᱟᱡᱟᱜ ᱠᱟᱱ ᱜᱮᱭᱟ ᱱᱟᱦᱟᱜ 2:30ᱴᱟ᱾ ᱟᱨ ᱞᱟᱜᱟᱜᱼᱟ ᱱᱟᱦᱟᱜ ᱴᱟᱭᱤᱢ, ᱟᱞᱮ ᱢᱟ ᱱᱚᱜᱼᱚᱭ ᱱᱚᱝᱠᱟ ᱛᱤᱸᱜᱩ ᱛᱤᱸᱜᱩ ᱠᱟᱛᱮ ᱜᱮᱞᱮ ᱪᱟᱞᱟᱜ ᱠᱟᱱᱟ᱾ ᱟᱨ ᱢᱚᱦᱟᱱᱚᱫᱤ ᱨᱮᱱᱟᱜ ᱫᱟᱜ ᱛᱤᱱᱟᱹᱜ ᱰᱷᱮᱨ ᱯᱮᱨᱮᱡ ᱟᱠᱟᱱᱟ, ᱟᱨ ᱠᱟᱹᱡ ᱠᱷᱟᱱ ᱫᱚ ᱥᱮᱴᱮᱨ ᱦᱩᱭᱟ ᱱᱟᱦᱟᱜ ᱱᱚᱣᱟ᱾ ଆମେ ଏଠି ରହିପାରିବା ଟିକେ ସମୟ? କେତେ ଭିଡ଼ ଅଛି ରହିପାରିବ? ଟିକେ ସମୟ ରହିବା। ᱱᱚᱛᱮ ᱫᱚ ᱧᱮᱞ ᱫᱟᱲᱮᱭᱟᱜ ᱠᱟᱱᱟ ᱯᱮ, ᱠᱟᱹᱴᱤᱡ ᱪᱩᱞᱩᱝ ᱦᱚᱸ ᱫᱟᱜ ᱜᱮ ᱵᱟᱹᱪᱩᱜ ᱟᱹᱱᱤᱡ᱾ ᱟᱨ ᱵᱷᱩᱵᱽᱱᱮᱥᱚᱨ ᱨᱮ ᱩᱱᱟᱹᱜ ᱥᱚᱠᱛᱚ ᱫᱟᱜᱮᱜᱼᱟᱭ, ᱩᱱᱟᱹᱜ ᱥᱚᱠᱛᱚ ᱫᱟᱜᱮᱜᱼᱟᱭ, ᱟᱨ ᱡᱚᱥᱴ ᱱᱚᱣᱟ ᱫᱚ ᱠᱚᱴᱚᱠ ᱜᱮᱞᱮ ᱯᱟᱨᱚᱢ ᱟᱠᱟᱜᱼᱟ, ᱟᱨ ᱠᱚᱴᱚᱠ ᱵᱷᱤᱛᱨᱤ ᱨᱮᱦᱚᱸ ᱫᱟᱜᱮᱫ ᱜᱮᱭᱟᱭ ᱛᱟᱦᱮᱸ ᱫᱚ᱾ ᱟᱨ ᱱᱚᱛᱮ ᱨᱮᱫᱚ ᱦᱚᱯᱚᱱ ᱦᱚᱯᱚᱱ ᱵᱤᱴᱤ ᱟᱨ ᱡᱟᱹᱯᱤᱫᱮᱜᱼᱟᱭ, ᱢᱮᱱᱮᱜᱼᱟᱭ, "ᱢᱟᱢᱟ, ᱤᱧ ᱦᱚᱸ ᱠᱟᱹᱴᱤᱡ ᱫᱮᱠᱷᱟᱣ ᱧᱚᱜᱤᱧ ᱢᱮ, ᱢᱮᱛᱟ ᱠᱚᱢᱮ ᱵᱮᱵᱤ ᱡᱟᱹᱯᱤᱫᱮᱜᱼᱟᱭ᱾" ᱛᱚ ᱧᱮᱞ ᱫᱟᱲᱮᱭᱟᱜ ᱠᱟᱱᱟ ᱯᱮ, ᱡᱟᱹᱯᱤᱫᱮᱜᱼᱟᱭ ᱦᱚᱯᱚᱱ ᱵᱤᱴᱤ ᱛᱟᱞᱮ, ᱡᱟᱹᱯᱤᱫ ᱠᱮᱫ ᱜᱮᱭᱟᱭ᱾ ᱳ ᱢᱟᱭ ᱜᱚᱰ, ᱡᱟᱹᱯᱤᱫ ᱠᱮᱫ ᱜᱮᱭᱟᱭ, ᱧᱮᱞ ᱫᱟᱲᱮᱭᱟᱜ ᱠᱟᱱᱟ ᱯᱮ᱾ ᱢᱤᱛᱟᱹᱧ ᱠᱟᱱᱟᱭ, "ᱢᱟᱢᱟ, ᱤᱧ ᱦᱚᱸ ᱠᱟᱹᱴᱤᱡ ᱫᱮᱠᱷᱟᱣ ᱧᱚᱜᱤᱧ ᱢᱮ, ᱤᱧ ᱡᱟᱹᱯᱤᱫ ᱟᱠᱟᱫ ᱟᱹᱧ ᱢᱮᱱᱛᱮ", ᱢᱟᱱᱮ ᱵᱞᱚᱜ ᱤᱧ ᱵᱮᱱᱟᱣᱮᱫ ᱛᱟᱦᱮᱸᱫ, ᱛᱚ ᱩᱱ ᱡᱚᱠᱷᱚᱱ ᱢᱤᱛᱟᱹᱧ ᱠᱟᱱᱟ, "ᱢᱟᱢᱟ, ᱤᱧ ᱦᱚᱸ ᱫᱮᱠᱷᱟᱣᱟᱹᱧ ᱢᱮ᱾" ᱟᱨ ᱮᱠᱴᱤᱝ ᱮ᱾ ᱳ ᱣᱟᱣ, ᱛᱤᱱᱟᱹᱜ ᱪᱮᱦᱨᱟ ᱱᱚᱛᱮ ᱧᱮᱞᱚᱜ ᱠᱟᱱᱟ ᱥᱤᱱᱟᱨᱤ, ᱧᱮᱞ ᱫᱟᱲᱮᱭᱟᱜ ᱠᱟᱱᱟ ᱯᱮ ᱵᱷᱤᱭᱩ᱾ ᱱᱤᱛᱚᱜ ᱱᱚᱰᱮ ᱥᱮᱴᱮᱨ ᱮᱱᱟᱞᱮ ᱟᱨ ᱱᱚᱰᱮ ᱟᱯᱮ ᱯᱮ ᱧᱮᱞ ᱫᱟᱲᱮᱭᱟᱜ ᱠᱟᱱᱟ ᱴᱤᱠᱤᱴ ᱛᱤᱱᱟᱹᱜ ᱠᱟᱛᱮ ᱠᱚ ᱠᱟᱴᱟᱣᱮᱜᱼᱟ᱾ ᱟᱨ ᱱᱚᱰᱮ ᱯᱷᱟᱥᱴᱮᱜ ᱞᱟᱜᱟᱣ ᱟᱠᱟᱱᱟ, ᱥᱳ ᱟᱡ ᱟᱡ ᱛᱮᱜᱮ ᱨᱟᱠᱟᱵᱚᱜᱼᱟ ᱱᱚᱣᱟ ᱫᱚ, ᱯᱩᱭᱥᱟᱹ ᱟᱡ ᱛᱮᱜᱮ ᱠᱟᱴᱟᱜᱼᱟ᱾ ଆଉ ଟିକେ ଆଗନୁ। ଟ୍ରେନ୍, ୱାଓ, ଟ୍ରେନ୍। ᱱᱚᱝᱠᱟ ᱵᱩᱡᱷᱟᱹᱜ ᱠᱟᱱᱟ, ᱢᱟᱱᱮ 5ᱴᱟ 6ᱴᱟ ᱜᱟᱱ ᱵᱟᱡᱟᱣ ᱟᱠᱟᱱ ᱞᱮᱠᱟ, ᱢᱟᱱᱮ ᱩᱱᱟᱹᱜ ᱧᱩᱛ ᱟᱠᱟᱫ ᱟᱭ ᱯᱩᱨᱟᱹ ᱜᱚᱴᱟ ᱯᱟᱲᱟ᱾ ᱟᱨ ᱥᱚᱠᱛᱚ ᱱᱟᱜ ᱫᱟᱜ ᱦᱤᱡᱩᱜ ᱞᱟᱹᱜᱤᱫ ᱯᱟᱞᱮ᱾ ᱱᱤᱛᱚᱜ ᱢᱟ ᱵᱟᱨᱭᱟ ᱯᱮᱭᱟ ᱜᱮ ᱧᱩᱨᱮᱜᱼᱟᱭ, ᱵᱟᱴ ᱧᱮᱞ ᱫᱟᱲᱮᱭᱟᱜ ᱠᱟᱱᱟ᱾ ଧୀରେ ଧୀରେ ସିଆଡ଼େ ଯାଉଛି। ହଁ। ଆଉ ଟିକେ ସ୍ପିଡ୍ ହେଲେ ପହଞ୍ଚେଇ ଦେବ। ᱱᱤᱛᱚᱜ ᱟᱞᱮ ᱟᱱᱫᱚᱯᱩᱨ ᱞᱮ ᱥᱮᱴᱮᱨ ᱟᱠᱟᱱᱟ ᱱᱟᱦᱟᱜ, ᱟᱨ ᱟᱱᱫᱚᱯᱩᱨ ᱚᱱᱟ ᱡᱟᱦᱟᱸ ᱞᱳᱦᱟ ᱨᱮᱱᱟᱝ ᱵᱨᱤᱡᱽ ᱢᱮᱱᱟᱜᱼᱟ, ᱚᱸᱰᱮ ᱱᱟᱦᱟᱜ ᱞᱮ ᱪᱟᱞᱟᱜ ᱠᱟᱱᱟ᱾ ᱟᱨ ᱱᱚᱰᱮ ᱧᱮᱞ ᱫᱟᱲᱮᱭᱟᱜ ᱠᱟᱱᱟ ᱯᱮ, ᱠᱟᱹᱥᱤ ᱵᱟᱦᱟ ᱛᱤᱱᱟᱹᱜ ᱱᱟᱯᱟᱭ ᱢᱮᱱᱟᱜᱼᱟ᱾ ᱛᱚ ᱠᱟᱹᱥᱤ ᱵᱟᱦᱟ ᱧᱮᱞ ᱞᱮ ᱟᱬᱜᱚ ᱞᱮᱱᱟ ᱛᱟᱦᱮᱸᱫ ᱱᱚᱛᱮ, ᱟᱨ ᱱᱩᱠᱤᱱ ᱫᱚ ᱱᱚᱜᱼᱚ ᱱᱚᱝᱠᱟ ᱨᱟᱥᱛᱟ ᱫᱚ ᱟᱹᱰᱤ ᱠᱷᱟᱨᱟᱯ ᱜᱮᱭᱟ ᱱᱚᱣᱟ ᱯᱟᱥᱴᱟ ᱨᱮᱱᱟᱜ ᱫᱚ᱾ ᱠᱟᱹᱥᱤ ᱵᱟᱦᱟ ᱞᱟᱴᱟ ᱞᱟᱴᱟ ᱛᱮ᱾ ᱱᱤᱛᱚᱜ ᱫᱚ ᱪᱟᱞᱟᱜᱼᱟ᱾ ᱱᱚᱜᱼᱚᱭ ᱛᱟᱨᱟ ᱱᱟᱦᱟᱜ ᱱᱚᱣᱟ ᱟᱱᱫᱚᱯᱩᱨ ᱨᱮ ᱱᱚᱣᱟ ᱵᱮᱨᱮᱡᱽ ᱞᱮ ᱥᱮᱴᱮᱨ ᱦᱩᱭ ᱟᱠᱟᱱᱟ᱾ ᱱᱚᱣᱟ ᱫᱚ ᱢᱤᱫᱴᱟᱝ ᱢᱮᱬᱦᱮᱫ ᱨᱮᱱᱟᱜ ᱛᱮᱜᱮ ᱠᱚ ᱵᱮᱱᱟᱣ ᱟᱠᱟᱫᱼᱟ᱾ ᱱᱚᱣᱟ ᱫᱚ ᱫᱟᱜ ᱠᱚ ᱡᱟᱦᱟᱸ ᱥᱟᱢᱵᱟᱣ, ᱢᱟᱱᱮ ᱥᱟᱢᱵᱟᱣ ᱚᱴᱠᱟᱣ ᱟᱠᱚ, ᱚᱴᱠᱟᱣ ᱟᱠᱚ᱾ ᱱᱤᱛᱚᱜ ᱞᱮ ᱥᱮᱴᱮᱨ ᱟᱠᱟᱱᱟ, ᱱᱚᱜᱼᱚᱭ ᱛᱟᱨᱟ ᱧᱮᱞ ᱫᱟᱲᱮᱭᱟᱜ ᱠᱟᱱᱟ ᱯᱮ᱾ ᱯᱷᱮᱢᱟᱥ ᱱᱚᱣᱟ, ᱢᱟᱱᱮ ᱟᱵᱚ ᱢᱚᱭᱩᱨᱵᱷᱚᱸᱡᱽ, ᱠᱮᱣᱡᱷᱚᱨ, ᱢᱟᱱᱮ ᱤᱭᱟᱹ ᱨᱮᱱᱟᱝ, ᱥᱟᱭᱤᱰ ᱨᱮᱱᱟᱝ ᱱᱚᱣᱟ ᱫᱚ ᱦᱩᱭᱩᱜ ᱠᱟᱱᱟ ᱵᱮᱨᱮᱡᱽ, ᱢᱟᱱᱮ ᱵᱮᱨᱮᱡᱽ᱾ ᱱᱚᱣᱟ ᱫᱚ ᱫᱟᱜ ᱠᱚᱠᱚ ᱡᱚᱢᱟᱭᱟ, ᱡᱟᱦᱟᱸ ᱫᱚ ᱱᱚᱰᱮ ᱯᱩᱨᱟᱹ ᱰᱷᱮᱨ, ᱯᱩᱨᱟᱹ ᱢᱟᱱᱮ ᱢᱟᱨᱟᱝ ᱛᱮ ᱯᱩᱨᱟᱹ, ᱢᱟᱱᱮ ᱪᱮᱫ ᱤᱧ ᱢᱮᱛᱟ ᱯᱮᱭᱟ, ᱫᱟᱜ ᱥᱚᱠᱛᱚ ᱰᱷᱮᱨ ᱯᱮᱨᱮᱡ ᱟᱠᱟᱱᱟ, ᱡᱟᱨᱣᱟᱭᱮᱫᱼᱟ ᱠᱚ, ᱟᱨ ᱡᱟᱦᱟᱸ ᱛᱤᱥ ᱥᱤᱛᱩᱝ ᱫᱤᱱ ᱫᱚᱠᱚ ᱟᱲᱟᱜᱟ᱾ ᱛᱚ ᱧᱮᱞ ᱫᱟᱲᱮᱭᱟᱜ ᱠᱟᱱ ᱜᱮᱭᱟ ᱯᱮ ᱟᱯᱮ ᱱᱚᱛᱮ ᱛᱤᱱᱟᱹᱜ ᱰᱷᱮᱨ ᱫᱟᱜ, ᱟᱨ ᱱᱚᱰᱮ ᱧᱮᱞ ᱠᱚᱭᱚᱜ ᱟᱠᱟᱫ ᱜᱤᱧ ᱵᱚᱛᱚᱨᱤᱧ ᱵᱩᱡᱷᱟᱹᱣᱮᱫᱼᱟ ᱩᱱᱟᱹᱜ ᱥᱚᱠᱛᱚ᱾ ᱱᱚᱜᱼᱚᱭ ᱱᱚᱝᱠᱟ ᱧᱮᱞᱚᱜ ᱠᱟᱱᱟ, ᱱᱚᱜᱼᱚᱭ ᱛᱟᱨᱟ ᱯᱮ ᱧᱮᱞ ᱫᱟᱲᱮᱭᱟᱜ ᱠᱟᱱᱟ᱾ ᱟᱨᱮ ᱵᱟ, ᱱᱚᱜᱼᱚᱭ ᱱᱚᱝᱠᱟ ᱜᱮᱴ ᱢᱮᱱᱟᱜᱼᱟ, ᱱᱚᱣᱟ ᱫᱚ ᱥᱤᱛᱩᱝ ᱫᱤᱱ ᱫᱚᱠᱚ ᱟᱲᱟᱜᱟᱠᱚ ᱯᱟᱞᱮᱫ, ᱚᱱᱟ ᱠᱷᱟᱹᱛᱤᱨ ᱱᱚᱝᱠᱟ ᱠᱚ ᱵᱮᱱᱟᱣ ᱟᱠᱟᱫᱼᱟ᱾ ᱵᱚᱛᱚᱨ ᱜᱮ ᱵᱩᱡᱷᱟᱹᱜ ᱠᱟᱱᱟ ᱯᱷᱳᱱ ᱞᱟᱛᱟᱨ ᱥᱮᱫ ᱟᱬᱜᱚ ᱠᱟᱛᱮ ᱛᱤᱱ ᱞᱮᱠᱟ ᱡᱚᱠᱷᱚᱱ ᱤᱭᱟᱹ ᱮᱢᱟᱱᱚᱜᱼᱟ᱾ ᱟᱨ ᱱᱚᱛᱮ ᱨᱮᱫᱚ ᱤᱧ ᱠᱷᱚᱱᱟᱜ ᱦᱩᱰᱤᱧᱤᱡ ᱵᱚᱱᱤ ᱢᱮᱱᱟᱭᱟ, ᱟᱨ ᱱᱚᱛᱮ ᱨᱮ ᱱᱩᱠᱤᱱ ᱫᱚ ᱯᱷᱳᱴᱳ ᱠᱤᱱ ᱨᱟᱠᱟᱵ, ᱚᱱᱛᱮ ᱡᱟᱹᱥᱛᱤ ᱟᱞᱚᱵᱤᱱ ᱪᱟᱞᱟᱜᱼᱟ᱾ ᱛᱚ ᱱᱚᱜᱼᱚᱭ ᱛᱟᱨᱟ ᱧᱮᱞ ᱫᱟᱲᱮᱭᱟᱜ ᱠᱟᱱᱟ ᱯᱮ᱾ ᱟᱨ ᱵᱤᱴᱤ ᱟᱨ ᱦᱟᱡᱵᱮᱱᱰ ᱫᱚ ᱱᱟᱦᱟᱜ, ᱟᱡ ᱯᱟᱯᱟ ᱫᱚ ᱜᱟᱹᱰᱤ ᱵᱷᱤᱛᱨᱤ ᱨᱮᱜᱮ ᱢᱮᱱᱟᱜ ᱠᱤᱱᱟ, ᱩᱱᱠᱤᱱ ᱫᱚ ᱵᱟᱞᱮ ᱟᱬᱜᱚ ᱦᱚᱪᱚ ᱞᱮ᱾ ᱦᱚᱸ, ᱦᱤᱡᱩᱜ ᱢᱮ, ᱪᱮᱫ ᱞᱮᱠᱟ ᱨᱟᱜ ᱩᱛᱟᱹᱨᱮᱜᱼᱟᱭ᱾ ᱦᱤᱡᱩᱜ ᱢᱮ, ᱫᱮᱞᱟ, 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 ᱫᱮᱞᱟ᱾ ᱢᱮᱫᱦᱟ ᱠᱚ ᱪᱮᱫ ᱞᱮᱠᱟᱭ ᱜᱚᱥᱚ ᱪᱟᱵᱟ ᱟᱠᱟᱫᱼᱟ᱾ ᱦᱚᱸ, ᱫᱮᱞᱟ᱾ ᱦᱚᱸ, ᱦᱤᱡᱩᱜ ᱢᱮ, ᱟᱞᱚᱢ ᱨᱟᱜᱟ᱾ ᱮ ᱢᱩ, ᱛᱚ ᱥᱟᱵᱮ ᱢᱮ᱾ ᱨᱟᱜᱮᱜᱼᱟᱭ᱾ ᱦᱚᱸ, ᱟᱞᱚᱢ ᱰᱨᱟᱢᱟᱭᱟ, ᱦᱤᱡᱩᱜ ᱢᱮ, ᱦᱤᱡᱩᱜ ᱢᱮ᱾ ᱫᱮᱞᱟ, ᱫᱮᱞᱟ, ᱫᱮᱞᱟ᱾ ᱵᱚᱛᱚᱨ ᱜᱮ ᱱᱚᱜᱼᱚ ᱱᱟ ᱠᱚᱨᱮ ᱵᱷᱩᱜᱟᱹᱜ ᱵᱷᱩᱜᱟᱹᱜ ᱢᱮᱱᱟᱜᱼᱟ᱾ ᱱᱚᱣᱟ ᱫᱟᱜ ᱧᱮᱞ ᱫᱟᱲᱮᱭᱟᱜ ᱠᱟᱱᱟ ᱯᱮ ᱚᱸᱰᱮ ᱵᱷᱤᱛᱨᱤ ᱨᱮ, ᱦᱟᱸᱰᱮ ᱪᱟᱞᱟᱣ ᱟᱠᱟᱱ ᱠᱷᱟᱱ ᱜᱚᱞᱟ᱾ ᱟᱨ ᱱᱚᱣᱟ ᱯᱟᱥᱴᱟ ᱦᱚᱸᱧ ᱫᱮᱠᱷᱟᱣ ᱧᱚᱜ ᱟᱯᱮᱭᱟ, ᱪᱚᱞᱚ ᱪᱮᱫ ᱞᱮᱠᱟ ᱢᱮᱱᱟᱜᱼᱟ᱾ ᱱᱚᱣᱟ ᱯᱟᱥᱴᱟ ᱫᱚ ᱩᱱᱟᱹᱜ ᱫᱟᱜ ᱵᱟᱹᱪᱩᱜ ᱟᱹᱱᱤᱡ, ᱦᱟᱸᱜ ᱯᱟᱥᱴᱟ ᱨᱮᱫᱚ ᱥᱚᱠᱛᱚ ᱰᱷᱮᱨ ᱫᱟᱜ ᱠᱚ ᱡᱟᱨᱣᱟ ᱟᱠᱟᱜᱼᱟ᱾ ᱟᱨ ᱱᱚᱛᱮ, ᱳ, ᱫᱟᱜ ᱧᱮᱞ ᱫᱟᱲᱮᱭᱟᱜ ᱠᱟᱱᱟ ᱯᱮ, ᱛᱤᱱᱟᱹᱜ ᱰᱷᱮᱨ ᱫᱟᱜ ᱱᱚᱛᱮ ᱪᱟᱞᱟᱜ ᱠᱟᱱᱟ᱾ ᱱᱟᱦᱟᱜ ᱛᱮ ᱱᱚᱛᱮᱱᱟᱜ ᱜᱮᱴ ᱯᱟᱞᱮ ᱠᱚ ᱟᱲᱟᱜ ᱟᱠᱟᱜᱼᱟ, ᱮᱱᱠᱷᱟᱱ ᱱᱚᱛᱮ ᱠᱷᱚᱱᱟᱜ ᱫᱟᱜ ᱦᱤᱡᱩᱜ ᱠᱟᱱᱟ᱾ ᱦᱟᱥᱵᱮᱱᱰ ᱦᱚᱸ ᱟᱬᱜᱚᱭᱮᱱᱟᱭ᱾ ᱥᱩᱭᱴᱤ ᱟᱬᱜᱚᱭᱮᱱ ᱠᱷᱟᱱ ᱫᱚ ᱟᱡ ᱦᱚᱸᱭ ᱟᱬᱜᱚ ᱨᱩᱣᱟᱹᱲᱟ᱾ ᱩᱱᱤ ᱟᱞᱚᱯᱮ ᱟᱲᱟᱜ ᱮᱭᱟ, ᱦᱟᱱᱛᱮ ᱱᱟᱛᱮ ᱫᱟᱹᱲ ᱵᱟᱲᱟᱭᱟ᱾ ᱱᱚᱰᱮ ᱟᱯᱮ ᱧᱮᱞ ᱫᱟᱲᱮᱭᱟᱜ ᱠᱟᱱᱟ ᱯᱮ ᱛᱤᱱᱟᱹᱜ ᱥᱚᱠᱛᱚ ᱫᱟᱜ᱾ ᱱᱚᱛᱮ ᱫᱚ ᱵᱟᱨᱭᱟ ᱜᱮᱴ ᱠᱚ ᱟᱲᱟᱜ ᱟᱠᱟᱜᱼᱟ, ᱢᱤᱫᱴᱟᱝ, ᱵᱟᱨᱭᱟ, ᱯᱮᱭᱟ, ᱯᱩᱱᱭᱟᱹ ᱜᱮᱴ ᱠᱚ ᱟᱲᱟᱜ ᱟᱠᱟᱜᱼᱟ ᱯᱟᱞᱮᱫ᱾ ᱟᱨ ᱱᱚᱛᱮ ᱫᱚ ᱵᱟᱠᱚ ᱟᱲᱟᱜ ᱟᱠᱟᱜᱼᱟ, ᱱᱚᱛᱮ ᱯᱟᱥᱴᱟ ᱠᱚ ᱟᱲᱟᱜ ᱟᱠᱟᱜᱼᱟ᱾ ᱟᱨ ᱟᱹᱰᱤ ᱵᱚᱛᱚᱨ ᱜᱮ ᱵᱩᱡᱷᱟᱹᱜ ᱠᱟᱱᱟ ᱱᱚᱰᱮ ᱧᱮᱧᱮᱞ ᱦᱚᱸ᱾ ᱱᱚᱜᱼᱚᱭ ᱱᱚᱝᱠᱟ ᱟᱲᱟᱜ ᱟᱠᱟᱜᱼᱟ ᱠᱚ᱾ ᱤᱧ ᱫᱚ ᱟᱨ ᱢᱳᱵᱟᱭᱤᱞ ᱦᱟᱱᱛᱮ ᱵᱟᱹᱧ ᱤᱭᱟᱹ ᱫᱟᱲᱮᱭᱟᱜ ᱠᱟᱱᱟ, ᱵᱚᱛᱚᱨ ᱜᱮ ᱵᱩᱡᱷᱟᱹᱜ ᱠᱟᱱᱟ᱾ ᱚᱠᱟᱨᱮ ᱯᱟᱪᱮᱫ, ᱢᱟᱱᱮ, ᱯᱷᱳᱱ ᱠᱚ ᱛᱤ ᱠᱷᱚᱱᱟᱜ ᱛᱤᱱᱨᱮ ᱤᱭᱟᱹ, ᱢᱟᱱᱮ, ᱧᱩᱨ ᱮᱢᱟᱱᱚᱜᱼᱟ᱾ ᱛᱚ, ᱱᱩᱠᱩ ᱫᱚ ᱱᱚᱰᱮ ᱠᱚ ᱛᱤᱸᱜᱩ ᱟᱠᱟᱱᱟ᱾ ᱱᱚᱰᱮ ᱯᱷᱳᱴᱳᱭ ᱨᱟᱠᱟᱵ ᱠᱟᱱᱟ ᱟᱨ ᱛᱤᱱᱟᱹᱜ ᱪᱮᱦᱨᱟ ᱯᱳᱡᱽ᱾ ᱵᱚᱦᱚᱜ ᱨᱮ ᱛᱟᱭ ᱛᱤ ᱫᱤᱯᱤᱞ ᱟᱠᱟᱫᱼᱟᱭ᱾ ᱳ᱾ ᱵᱟᱦ᱾ ᱦᱮᱞᱟ, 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 ᱦᱮᱞᱟ᱾ ᱱᱩᱠᱤᱱ ᱯᱷᱳᱴᱳ ᱥᱩᱴ᱾ ᱡᱚᱝᱜᱚᱞ, ᱯᱩᱨᱟᱹ ᱜᱟᱡᱟᱲ ᱱᱚᱛᱮ ᱫᱚ, ᱢᱟᱱᱮ ᱵᱩᱨᱩ ᱫᱤᱥᱚᱢ ᱥᱮᱴᱮᱨ ᱦᱩᱭ ᱟᱠᱟᱱᱟᱞᱮ᱾ ᱜᱷᱟᱹᱴᱤ ᱪᱮᱛᱟᱱ ᱨᱟᱠᱟᱵ ᱦᱩᱭᱩᱜ ᱠᱟᱱᱟ᱾ ᱱᱚᱰᱮ ᱢᱤᱫᱴᱟᱝ ᱢᱚᱱᱫᱤᱨ ᱢᱮᱱᱟᱜᱼᱟ᱾ 50 ᱴᱟᱠᱟ, 100 ᱴᱟᱠᱟ᱾ ᱜᱤᱫᱟᱹᱨ ᱢᱤᱫ ᱪᱟᱞᱟᱜ ᱦᱩᱭᱩᱜᱼᱟ᱾ ᱦᱳᱭ, ᱢᱟ, 50 ᱴᱟᱠᱟ᱾ ᱟᱨ ᱚᱱᱟ ᱫᱚ 100 ᱴᱟᱠᱟ᱾ 30 ᱴᱟᱠᱟ ᱵᱟᱯᱮ ᱮᱢᱚᱜᱼᱟ? 30 ᱴᱟᱠᱟ ᱫᱚ ᱵᱟᱝ ᱜᱮ, 50᱾ ᱟᱯᱮ ᱫᱚ ᱱᱚᱣᱟ ᱟᱹᱛᱩ ᱨᱮᱱ ᱜᱮ? ᱮᱱ ᱨᱮᱦᱚᱸ ᱟᱯᱮ ᱫᱚ ᱚᱠᱟ ᱠᱷᱚᱱ ᱟᱨᱦᱚᱸ ᱯᱮ ᱦᱤᱡᱩᱜ ᱠᱟᱱᱟ? ᱟᱞᱮ ᱫᱚ ᱵᱷᱩᱵᱽᱱᱮᱥᱚᱨ ᱠᱷᱚᱱᱟᱜ ᱦᱤᱡᱩᱜ ᱠᱟᱱᱟ, ᱨᱟᱭᱨᱚᱝᱯᱩᱨ ᱟᱞᱮ ᱫᱚ᱾ ᱢᱟ ᱛᱚ ᱱᱚᱣᱟ ᱠᱚ ᱤᱫᱤ ᱡᱚᱝᱟ ᱯᱮ᱾ ᱡᱚᱢ ᱜᱮᱞᱟᱭᱟᱞᱮ, ᱟᱹᱰᱤ ᱫᱤᱱ ᱠᱷᱚᱱᱟᱜ ᱵᱟᱞᱮ ᱡᱚᱢ ᱜᱮᱞᱟ ᱟᱠᱟᱫᱟ᱾ ᱦᱳᱭ, ᱡᱚᱢ ᱜᱮᱞᱟᱭ ᱯᱮ, ᱢᱟ ᱤᱫᱤ ᱜᱮᱞᱟᱭ ᱯᱮ᱾ ᱟᱫᱚ ᱱᱚᱝᱠᱟ ᱵᱩᱡᱷᱟᱹᱜᱼᱟ ᱵᱮᱥ ᱥᱤᱵᱤᱞᱟ᱾ ᱦᱳᱭ, ᱚᱱᱠᱟᱱᱟᱜ ᱜᱮ ᱵᱮᱥ ᱥᱤᱵᱤᱞᱟ, ᱚᱱᱟ ᱫᱚ 100 ᱴᱟᱠᱟ ᱜᱮ᱾ ᱦᱳᱭ, 100 ᱴᱟᱠᱟ ᱫᱷᱟᱨ᱾ ᱪᱮᱫ ᱠᱷᱟᱹᱛᱤᱨ ᱟᱯᱮ 100 ᱴᱟᱠᱟ ᱟᱠᱟᱫ? ᱯᱚᱴᱷᱚ ᱜᱮ ᱫᱚ? ᱯᱚᱴᱷᱚ ᱜᱮ, ᱯᱚᱴᱷᱚ ᱜᱮ᱾ ᱚᱱᱟ ᱫᱚ ᱥᱤᱵᱤᱞᱟ ᱪᱮᱫ? ᱦᱳᱭ, ᱥᱤᱵᱤᱞᱟ, ᱵᱷᱮᱜᱟᱨ ᱥᱤᱵᱤᱞᱟ ᱛᱚ ᱟᱲᱟᱜ ᱠᱚᱫᱚ᱾ ᱵᱟᱝ, ᱥᱤᱵᱤᱞ ᱫᱚ ᱤᱱᱠᱟᱹ ᱜᱮ ᱥᱤᱵᱤᱞᱟ, ᱵᱟᱝ ᱥᱤᱵᱤᱞᱟ᱾ ᱚᱱᱟ ᱢᱤᱫ ᱵᱷᱟᱜᱽ ᱤᱫᱤ ᱵᱮᱱ, ᱱᱚᱣᱟ, ᱦᱳᱭ, ᱥᱟᱸᱜᱮ ᱜᱮ ᱠᱷᱟᱱ ᱯᱮ᱾ ᱠᱚᱢ ᱜᱮᱭᱟᱞᱮ, ᱱᱚᱣᱟ ᱜᱮ᱾ ᱚᱱᱟ, 20 ᱴᱟᱠᱟ ᱮᱛᱟᱨᱟ᱾ ᱱᱚᱣᱟ ᱱᱚᱛᱮ ᱜᱩᱰᱨᱟᱹᱣ ᱠᱟᱱᱟ ᱥᱮ? ᱱᱚᱝᱠᱟ ᱠᱚ ᱪᱟᱥ ᱟᱠᱟᱫ ᱠᱚᱣᱟ ᱥᱮ ᱚᱲᱟᱜ ᱨᱮ ᱱᱤᱡᱮ ᱛᱮᱜᱮ? ᱵᱟᱲᱜᱮ ᱨᱮ᱾ ଜଙ୍ଗଲ ବୁଲି ବୁଲି କଣ୍ଟା ଉପରେ ଦୁନିଆ କେତେ ଜୀବଜନ୍ତୁ ଉପରେ ଚାଲି ବୁଲିକି ବୁଲିକି ଆଣୁଛନ୍ତି। ଆପଣମାନେ ବର୍ଷା ବାହାରି ᱪᱮᱫ ᱠᱟᱱᱟ ᱪᱮ ᱱᱚᱣᱟ ᱫᱚ ᱵᱟᱝ? ᱵᱟᱠᱷᱟᱱ ᱟᱨ ᱱᱚᱝᱠᱟ ᱛᱮᱧ ᱦᱤᱡᱩᱜ ᱥᱮᱱᱚᱜ ᱠᱟᱱ ᱫᱚ ᱱᱚᱰᱮ᱾ ᱫᱤᱱ ᱜᱮ ᱟᱞᱮ ᱦᱚᱸᱞᱮ ᱦᱤᱡᱩᱜ ᱜᱮᱭᱟ᱾ ᱵᱟᱠᱷᱟᱱ ᱫᱚ ᱱᱚᱰᱮ ᱜᱤᱧ ᱟᱹᱜᱩ ᱠᱚᱣᱟ᱾ ᱛᱤᱱᱟᱹᱜ ᱮᱢ ᱨᱩᱣᱟᱹᱲ ᱟᱫ ᱯᱮᱭᱟ? 30 ᱴᱟᱠᱟ᱾ ᱦᱮᱸ᱾ ᱱᱤᱛᱚᱝ ᱫᱚ ᱰᱤᱱᱟᱨ ᱱᱟᱦᱟᱜ ᱪᱟᱹᱞᱩ ᱟᱠᱟᱱᱟ᱾ ᱱᱚᱰᱮ ᱦᱟᱡᱵᱮᱱᱰ ᱛᱟᱹᱠᱤᱱ ᱤᱧ ᱮᱢ ᱟᱠᱟᱫ ᱠᱤᱱᱟ ᱟᱨ ᱟᱹᱞᱤᱧ ᱡᱚᱠᱷᱚᱱ ᱱᱚᱛᱮ ᱨᱮ ᱫᱟᱠᱟ ᱱᱚᱜᱼᱚᱭ ᱯᱮ ᱧᱮᱞ ᱫᱟᱲᱮᱭᱟᱜ ᱠᱟᱱᱟ᱾ ᱟᱨ ᱱᱚᱰᱮ ᱫᱚ ᱩᱫ ᱩᱛᱩ ᱟᱠᱟᱫ ᱞᱮ ᱥᱯᱮᱥᱟᱞ᱾ ᱛᱚ ᱱᱤᱛᱚᱜ ᱢᱟ ᱫᱟᱠᱟ ᱡᱚᱢ ᱠᱚᱢᱟ ᱦᱩᱭᱱᱟ ᱟᱨ ᱟᱯᱮ ᱠᱚᱧ ᱫᱮᱠᱷᱟᱣ ᱯᱮᱭᱟ ᱫᱟᱠᱟ ᱨᱮ, ᱢᱟᱱᱮ ᱡᱚᱢ ᱨᱮ ᱪᱮᱫ ᱪᱮᱫ ᱠᱚ ᱤᱫᱤ ᱦᱩᱭ ᱞᱮᱱᱟ᱾ ᱟᱨ ᱛᱮᱦᱮᱧ ᱢᱟ ᱟᱞᱮ ᱢᱟ ᱫᱤᱱᱚ ᱥᱟᱨᱟ ᱫᱟᱠᱟ ᱵᱟᱞᱮ ᱡᱚᱢ ᱞᱮᱫᱼᱟ᱾ ᱥᱮᱛᱟᱜ ᱨᱮ ᱫᱟᱠᱟ ᱡᱚᱢ ᱠᱟᱛᱮ ᱚᱰᱚᱠ ᱞᱮᱱᱟᱞᱮ 11ᱴᱟ, 10ᱴᱟ, 10:30 ᱠᱚᱨᱮ ᱫᱟᱠᱟ ᱠᱚᱞᱮ ᱡᱚᱢ ᱞᱮᱫᱼᱟ ᱛᱟᱦᱮᱸ ᱫᱚ᱾ ᱢᱟᱲᱟᱝ ᱦᱤᱞᱳᱜ ᱨᱮ, ᱢᱟᱱᱮ ᱫᱟᱠᱟᱧ ᱪᱚᱸᱫᱟ ᱞᱮᱫᱼᱟ ᱛᱟᱦᱮᱸ ᱫᱚ ᱟᱨ ᱵᱟᱥᱠᱮ ᱫᱟᱠᱟ ᱞᱟᱜᱼᱟᱹᱧ ᱟᱨ ᱟᱹᱰᱤ ᱵᱮᱥ ᱵᱩᱡᱷᱟᱹᱣ ᱮᱱᱟ᱾ ᱟᱨ ᱪᱤᱠᱮᱱ ᱠᱚᱥᱟ ᱟᱨ ᱵᱟᱥᱠᱮ ᱫᱟᱠᱟ ᱟᱨ ᱟᱲᱟᱜ ᱩᱛᱩ ᱡᱚᱢ ᱠᱟᱛᱮ ᱦᱮᱡ ᱞᱮᱱᱟᱞᱮ᱾ ᱥᱳ ᱩᱱᱟᱹᱜ ᱵᱟᱭ ᱨᱮᱸᱜᱮᱡ ᱞᱮᱫ ᱞᱮᱭᱟ ᱨᱟᱥᱛᱟ ᱨᱮᱦᱚᱸ᱾ ᱛᱟᱨᱯᱚᱨᱮ ᱦᱤᱡᱩᱜ ᱦᱤᱡᱩᱜ ᱛᱮᱜᱮ, ᱢᱟᱱᱮ ᱱᱚᱰᱮ ᱥᱮᱴᱮᱨᱚᱜ ᱥᱮᱴᱮᱨᱚᱜ ᱛᱮᱜᱮ ᱠᱟᱹᱴᱤᱡ ᱠᱟᱹᱴᱤᱡ ᱨᱮᱸᱜᱮᱡ ᱠᱮᱫ ᱞᱮᱭᱟ᱾ ᱛᱚ ᱦᱮᱡ ᱮᱱᱟᱞᱮ ᱟᱨ ᱚᱱᱛᱮ ᱛᱟᱨᱟ ᱠᱷᱚᱱᱟᱜ ᱟᱞᱮ ᱩᱞ ᱢᱤᱫᱴᱟᱝ ᱞᱮ ᱟᱹᱜᱩ ᱞᱟᱜᱼᱟ, ᱪᱮᱫ ᱢᱚᱛᱟᱢ ᱩᱫ ᱠᱚ ᱢᱮᱱᱟ ᱚᱱᱟ ᱫᱚ ᱟᱞᱮ ᱥᱮᱫ ᱫᱚ᱾ ᱟᱯᱮ ᱥᱮᱫ ᱪᱮᱫ ᱠᱚᱯᱮ ᱢᱮᱱᱟ ᱚᱱᱟ ᱫᱚ ᱠᱚᱢᱮᱱᱴ ᱠᱟᱛᱮ ᱞᱟᱹᱭ ᱯᱮ ᱱᱟᱜ ᱪᱮᱫ ᱩᱫ ᱠᱟᱱᱟ᱾ ᱥᱳ ᱟᱹᱜᱩ ᱠᱟᱛᱮ ᱟᱭᱳ ᱛᱟᱞᱮ ᱩᱛᱩ ᱠᱮᱜᱼᱟᱭ ᱚᱱᱟ ᱢᱚᱛᱟᱢ ᱩᱫ ᱟᱨ ᱡᱚᱢ ᱠᱮᱜᱼᱟ ᱞᱮ, ᱟᱹᱰᱤ ᱵᱮᱥ ᱛᱟᱦᱮᱸ ᱠᱟᱱᱟ᱾ ᱟᱨ ᱱᱤᱛᱚᱜ ᱫᱚ ᱱᱟᱦᱟᱜ ᱡᱚᱢ ᱵᱟᱲᱟ ᱠᱚ ᱦᱩᱭᱱᱟ, ᱪᱮᱛᱟᱱ ᱥᱮᱫ ᱦᱮᱡ ᱦᱩᱭ ᱞᱮᱱᱟ ᱟᱨ ᱵᱤᱴᱤ ᱫᱚ ᱮᱱᱮᱡ ᱡᱚᱝ ᱠᱟᱱ ᱜᱮᱭᱟ᱾ ᱩᱱᱤ ᱟᱡᱟᱜ ᱮᱱᱮᱡ ᱡᱚᱝ ᱠᱚ ᱡᱚᱛᱚ ᱧᱟᱢ ᱩᱰᱩᱠ ᱠᱮᱜᱼᱟᱭ ᱚᱠᱟ ᱚᱠᱟ ᱠᱷᱚᱱᱟᱜ, ᱟᱨ ᱱᱤᱛᱚᱜ ᱮᱱᱮᱡ ᱡᱚᱝ ᱠᱟᱱᱟᱭ᱾ ᱩᱱᱤ ᱫᱚ ᱛᱤᱨᱮ ᱡᱟᱹᱯᱤᱫᱟ ᱱᱟᱦᱟᱜ, ᱩᱱᱤ ᱫᱚ ᱛᱟᱭᱚᱢ ᱛᱮ ᱞᱟᱛᱟᱨ ᱥᱮᱫ ᱨᱮ ᱢᱮᱱᱟᱭᱟ᱾ ᱛᱚ ᱚᱠᱟ ᱞᱮᱠᱟ ᱱᱟᱦᱟᱜ ᱛᱮᱦᱮᱧᱟᱜ ᱵᱞᱚᱜ ᱵᱷᱤᱰᱤᱭᱳ ᱯᱮ ᱵᱩᱡᱷᱟᱹᱣ ᱠᱮᱜᱼᱟ, ᱥᱳ ᱱᱤᱦᱟᱹᱛᱤ ᱠᱚᱢᱮᱱᱴ ᱠᱟᱛᱮ ᱞᱟᱹᱭ ᱟᱹᱞᱤᱧ ᱯᱮ᱾ ᱟᱨ ᱚᱠᱚᱭ ᱠᱚ ᱟᱹᱞᱤᱧᱟᱜ ᱪᱮᱱᱮᱞ ᱱᱟᱦᱟᱜ ᱯᱮ ᱱᱟᱣᱟ ᱜᱮᱭᱟ, ᱥᱳ ᱟᱹᱞᱤᱧᱟᱜ ᱪᱮᱱᱮᱞ ᱛᱟᱹᱞᱤᱧ ᱱᱟᱦᱟᱜ ᱥᱟᱵᱥᱠᱨᱟᱭᱤᱵ ᱛᱟᱨᱟᱭ ᱯᱮ᱾ ᱟᱨ ᱡᱩᱫᱤ ᱯᱷᱮᱥᱵᱩᱠ ᱠᱷᱚᱱ ᱚᱠᱚᱭ ᱠᱚᱯᱮ ᱧᱮᱞᱮᱜᱼᱟ, ᱮᱱᱠᱷᱟᱱ ᱫᱚ ᱟᱹᱞᱤᱧᱟᱜ ᱪᱮᱱᱮᱞ ᱯᱷᱚᱞᱳ ᱛᱟᱨᱟ ᱠᱟᱹᱞᱤᱧ ᱯᱮ ᱟᱨ ᱞᱟᱭᱤᱠ ᱥᱮᱭᱟᱨ ᱫᱚ ᱟᱞᱚ ᱱᱟᱦᱟᱜ ᱯᱮ ᱦᱤᱲᱤᱧᱟ ᱛᱟᱵᱚᱱ᱾ ᱛᱚ ᱢᱟ ᱛᱚᱵᱮ ᱡᱚᱛᱚ ᱠᱚᱜᱮ ᱵᱟᱭ ᱵᱟᱭ ᱟᱨ ᱡᱚᱦᱟᱨ ᱜᱮ, ᱥᱟᱹᱜᱩᱱ ᱧᱤᱫᱟᱹ᱾